ᱫᱚ᱾ ᱚᱸᱰᱮ ᱦᱟᱸᱜ ᱠᱚ ᱛᱚᱞ ᱦᱩᱭ ᱠᱟᱠᱚᱣᱟ ᱦᱟᱸᱜ᱾ ᱤᱭᱟᱹ, ᱠᱷᱩᱱᱴᱟᱹᱣ ᱧᱮᱞ ᱞᱟᱝ ᱥᱮᱱᱚᱜ ᱫᱚ᱾ ᱦᱳᱭ᱾ ᱟᱯᱮ ᱟᱢ ᱵᱟᱵᱟ ᱛᱟᱠᱚ ᱚᱲᱟᱜ? ᱦᱳᱭ, ᱦᱳᱭ, ᱤᱧ ᱵᱟᱵᱟ ᱛᱟᱠᱚ ᱚᱲᱟᱜ ᱜᱮ᱾ ᱢᱟᱱᱮ ᱤᱧᱟᱹᱜ ᱱᱟᱹᱭᱦᱟᱹᱨ? ᱚᱱᱟ ᱜᱮ ᱛᱚ᱾ ᱟᱫᱚ ᱚᱱᱟ ᱵᱟᱠᱷᱨᱟ ᱜᱮ ᱟᱢᱮᱢ ᱞᱟᱹᱭᱟ, ᱦᱤᱲᱤᱧ ᱠᱤᱫᱟᱹᱧ, ᱚᱱᱟ ᱵᱟᱠᱷᱨᱟ ᱜᱮ ᱱᱚᱣᱟ ᱠᱟᱹᱴᱤᱡ ᱥᱟᱭᱠᱮᱞ ᱠᱟᱹᱴᱤᱡ ᱤᱧ ᱴᱷᱤᱠ ᱧᱚᱜᱮᱜᱼᱟ᱾ ᱚᱠᱟ ᱞᱮᱠᱟᱢ? ᱥᱟᱭᱠᱮᱞᱮᱢ ᱴᱷᱤᱠᱮᱜᱼᱟ? ᱟᱫᱚ ᱥᱟᱭᱠᱮᱞ ᱛᱮᱞᱟᱝ ᱥᱮᱱᱚᱜ ᱫᱚ᱾ ᱥᱟᱭᱠᱮᱞ ᱛᱮᱢ ᱪᱟᱞᱟᱜᱼᱟ? ᱟᱹᱪᱩᱨ ᱠᱟᱛᱮᱢ ᱪᱟᱞᱟᱜᱼᱟ ᱥᱮ ᱪᱮᱫ? ᱟᱫᱚ? ᱱᱚᱣᱟ ᱜᱟᱰᱟ ᱥᱮᱫ ᱞᱮᱠᱟ ᱛᱮᱞᱟᱝ ᱪᱟᱞᱟᱜᱼᱟ, ᱜᱟᱰᱟ ᱦᱟᱱᱟ ᱫᱷᱟᱨᱮ ᱛᱟᱢ ᱱᱟᱹᱭᱦᱟᱹᱨ, ᱱᱩᱭ ᱥᱟᱭᱠᱮᱞ ᱛᱮ ᱪᱟᱞᱟᱜᱼᱟᱭ᱾ ᱛᱟᱲᱟᱢ ᱛᱮᱞᱟᱝ ᱪᱟᱞᱟᱜᱼᱟ᱾ ᱛᱟᱲᱟᱢ ᱛᱮᱧ ᱪᱟᱞᱟᱜᱼᱟ᱾ ᱦᱳᱭ᱾ ᱦᱮᱸ? ᱦᱳᱭ᱾ ᱛᱟᱲᱟᱢ ᱛᱮ? ᱦᱳᱭ ᱥᱮ᱾ ᱥᱩᱴ ᱚᱫᱟᱜ ᱛᱤᱧ ᱫᱚ᱾ ᱟᱨ ᱥᱩᱴ ᱠᱚᱫᱚ ᱟᱞᱚᱢ ᱦᱚᱨᱚᱜᱟ᱾ ᱟᱫᱚ? ᱟᱢ ᱤᱭᱟᱹᱜ ᱢᱮ, ᱞᱩᱸᱜᱤᱜ ᱢᱮ᱾ ᱞᱩᱸᱜᱤ? ᱞᱩᱸᱜᱤ ᱟᱹᱧ ᱛᱚᱵᱮ᱾ ᱞᱩᱸᱜᱤᱜ ᱢᱮ᱾ ᱟᱨ ᱫᱮᱞᱟ ᱞᱚᱜᱚᱱ ᱥᱮ, ᱱᱚᱣᱟ ᱥᱟᱭᱠᱮᱞ ᱪᱤᱠᱟᱹ ᱵᱟᱲᱟᱭᱮᱫ ᱥᱮ ᱠᱟᱱᱟ? ᱤᱧ ᱫᱚ ᱵᱟᱠᱷᱟᱡ ᱵᱟᱹᱧ ᱥᱮᱱᱚᱜᱼᱟ᱾ ᱞᱟᱡᱟᱣ ᱜᱤᱧ ᱵᱩᱡᱷᱟᱹᱣᱮᱫᱼᱟ ᱱᱚᱝᱠᱟ ᱛᱮᱫᱚ᱾ ᱱᱚᱝᱠᱟ ᱛᱮ ᱞᱟᱡᱟᱣ ᱜᱮᱢ ᱵᱩᱡᱷᱟᱹᱣᱮᱫᱼᱟ? ᱛᱟᱲᱟᱢ ᱛᱮᱫᱚ᱾ ᱟᱢ ᱞᱟᱡᱟᱣ ᱨᱮᱱᱟᱜ ᱪᱮᱫ ᱦᱚᱸ ᱵᱟᱝᱟ, ᱟᱢ ᱦᱤᱡᱩᱜ ᱢᱮ ᱛᱚ᱾ ᱪᱟᱞᱟᱜ ᱟᱞᱟᱝ᱾ ᱪᱟᱞᱟᱜ ᱟᱞᱟᱝ, ᱫᱮᱞᱟ ᱛᱚ᱾ ᱚ, ᱪᱟᱞᱟᱜ ᱜᱮᱭᱟ᱾ ᱞᱚᱜᱚᱱ ᱦᱤᱡᱩᱜ ᱢᱮ᱾ ᱞᱚᱜᱚᱱ ᱛᱟᱲᱟᱢ ᱢᱮᱥᱮ᱾ ᱟᱫᱚ ᱦᱟᱯᱮ, ᱦᱟᱯᱮ᱾ ᱪᱤᱠᱟᱹᱭᱮᱱᱟ? ᱞᱚᱥᱚᱫ ᱦᱮᱱᱟᱜᱼᱟ, ᱚᱠᱟ ᱞᱮᱠᱟ ᱞᱟᱝ ᱯᱟᱨᱚᱢ? ᱞᱚᱥᱚᱫ ᱢᱤᱫ ᱫᱷᱟᱨᱮ ᱛᱮᱫᱚ ᱩᱱᱟᱹᱜ ᱵᱟᱞᱟᱝ ᱞᱚᱥᱚᱫᱟ, ᱫᱮᱞᱟ, ᱫᱮᱞᱟ, ᱛᱩᱞ ᱟᱢ ᱡᱮᱢ ᱟᱹᱜᱩᱭ ᱞᱟᱝᱟ ᱞᱚᱥᱚᱫ ᱞᱚᱥᱚᱫ ᱛᱮ, ᱤᱧ ᱫᱚ ᱱᱤᱭᱟᱹ ᱞᱚᱥᱚᱫ ᱪᱟᱵᱟᱜ ᱟᱹᱧ, ᱛᱟᱹᱦᱩᱸ ᱞᱟᱡᱟᱣ ᱤᱧ ᱵᱩᱡᱷᱟᱹᱣᱟ᱾ ᱚᱸᱰᱮ ᱡᱮ ᱠᱚ ᱛᱟᱦᱮᱸ ᱠᱚᱜᱼᱟ ᱤᱨᱤᱞ ᱠᱩᱲᱤ ᱤᱧ ᱨᱮᱱ, ᱩᱱᱠᱩ ᱦᱟᱸᱜ ᱠᱚ ᱠᱷᱟᱹᱞᱤ ᱠᱚ ᱞᱟᱹᱭᱟ, "ᱛᱮᱧᱟᱝ ᱮ ᱞᱚᱥᱚᱫ ᱱᱟᱭ, ᱛᱮᱧᱟᱝ ᱮ ᱞᱚᱥᱚᱫ ᱱᱟᱭ", ᱞᱟᱸᱫᱟᱣᱟᱹᱧᱟ ᱠᱚ ᱦᱟᱸᱜ᱾ ᱠᱷᱟᱹᱞᱤ ᱩᱱᱠᱩ ᱢᱟ ᱟᱢ ᱜᱮᱠᱚ ᱠᱚᱭᱚᱜ ᱵᱟᱲᱟᱭᱮᱫ ᱢᱮᱭᱟ ᱥᱮ᱾ ᱤᱧ ᱜᱮᱠᱚ ᱠᱚᱭᱚᱜ᱾ ᱫᱮᱞᱟ᱾ ᱟᱫᱚ ᱪᱮᱫ ᱦᱚᱸ ᱵᱟᱢ ᱟᱹᱜᱩ ᱞᱮᱫ ᱫᱚ, ᱩᱭᱩ ᱵᱟᱠᱷᱨᱟ ᱠᱚ ᱵᱟᱞᱟᱝ ᱵᱟᱥᱟ? ᱟᱢ ᱫᱚ ᱪᱮᱫ ᱵᱟᱥᱟ ᱮᱢ ᱪᱟᱞᱟᱜ ᱞᱟᱜᱟᱜ ᱥᱮ ᱪᱮᱫ? ᱠᱷᱩᱱᱴᱟᱹ ᱞᱟᱝ ᱧᱮᱞ ᱛᱮᱞᱟᱝ ᱦᱤᱡᱩᱜᱼᱟ ᱱᱚᱜᱼᱚᱭ ᱱᱚᱰᱮ᱾ ᱟᱹᱭᱩᱵ ᱛᱮᱞᱟᱝ ᱨᱩᱣᱟᱹᱲᱟ᱾ ᱟᱫᱚ? ᱦᱮᱸ? ᱦᱳᱭ, ᱟᱹᱭᱩᱵ ᱛᱮᱫᱚ ᱞᱟᱝ ᱨᱩᱣᱟᱹᱲᱟ᱾ ᱞᱚᱜᱚᱱ ᱛᱟᱲᱟᱢ ᱢᱮ ᱥᱮ ᱟᱢ ᱫᱚ᱾ ᱢᱤᱫᱴᱮᱱ ᱱᱟᱹᱭᱦᱟᱹᱨᱤᱧ ᱥᱮᱱᱚᱜ ᱠᱟᱱᱟ, ᱢᱤᱫ ᱫᱤᱱ ᱜᱟᱱ ᱵᱟᱥᱟ ᱫᱚᱨᱠᱟᱨ᱾ ᱤᱨᱤᱞᱤᱧ ᱠᱩᱲᱤ ᱛᱟᱠᱚ ᱢᱮᱱᱟᱜ ᱠᱚᱣᱟ ᱥᱮ᱾ ᱤᱨᱤᱞ ᱢᱮ ᱠᱩᱲᱤ ᱛᱟᱠᱚ, ᱟᱹᱰᱤᱢ ᱩᱭᱦᱟᱹᱨᱮᱫ ᱠᱚᱣᱟ᱾ ᱟᱫᱚ ᱠᱟᱹᱴᱤᱡ ᱱᱟᱹᱭᱦᱟᱹᱨ, ᱵᱟᱠᱚ ᱞᱟᱹᱭᱟ, ᱥᱟᱞᱤ ᱚᱫᱷᱟ ᱜᱷᱚᱨ ᱵᱟᱞᱤ, ᱵᱟᱠᱚ ᱞᱟᱹᱭᱟ? ᱚᱱᱟ ᱢᱟᱠᱚ ᱞᱟᱹᱭ ᱜᱮᱭᱟ᱾ ᱟᱨ ᱛᱚᱵᱮ ᱮ ᱜᱚ, ᱚᱠᱛᱚ ᱠᱚ ᱵᱤᱞᱚᱢᱚᱜ ᱠᱟᱱ ᱫᱚ, ᱫᱮᱞᱟ ᱞᱚᱜᱚᱱ᱾ ᱪᱤᱠᱟᱹᱛᱤᱧ ᱯᱟᱨᱚᱢᱚᱜᱼᱟ? ᱱᱚᱰᱮ ᱪᱤᱠᱟᱹᱛᱮᱢ ᱯᱟᱨᱚᱢᱚᱜᱼᱟ? ᱱᱚᱜᱼᱚ ᱱᱟ, ᱦᱤᱡᱩᱜ ᱢᱮ, ᱦᱤᱡᱩᱜ ᱢᱮ᱾ ᱢᱤᱫ ᱫᱷᱟᱨᱮ ᱢᱤᱫ ᱫᱷᱟᱨᱮ ᱛᱮ᱾ ᱞᱚᱥᱚᱫ ᱤᱧ ᱡᱩᱛᱟᱹ ᱵᱟᱹᱭ ᱵᱟᱹᱭ, ᱵᱟᱹᱭ ᱵᱟᱹᱭ ᱛᱟᱲᱟᱢ ᱢᱮ᱾ ᱡᱩᱛᱟᱹ ᱟᱴᱠᱟᱜ ᱛᱤᱧ ᱠᱷᱟᱱ ᱦᱟᱸᱜ ᱵᱟᱹᱧ ᱥᱮᱱᱚᱜᱼᱟ᱾ ᱟᱢ ᱞᱚᱜᱚᱱ ᱦᱤᱡᱩᱜ ᱢᱮ ᱛᱚ᱾ ᱜᱚᱴᱟ ᱞᱚᱥᱚᱫ ᱞᱚᱥᱚᱫ ᱛᱮ ᱤᱫᱤᱧ ᱠᱟᱱᱟ᱾ ᱪᱟᱵᱟᱭᱮᱱ ᱫᱚ ᱤᱧ ᱢᱟ᱾ ᱱᱩᱭ ᱦᱚᱲ ᱫᱚ ᱱᱤᱛ ᱦᱚᱸ ᱟᱹᱣᱨᱤ ᱦᱤᱡᱩᱜ ᱜᱮ ᱵᱟ᱾ ᱮ ᱜᱚ, ᱞᱚᱜᱚᱱ ᱫᱟᱹᱲ ᱢᱮ, ᱞᱚᱜᱚᱱ᱾ ᱫᱟᱹᱲ ᱠᱟᱛᱮ ᱦᱤᱡᱩᱜ ᱢᱮᱥᱮ᱾ ᱪᱟᱞᱟᱜ ᱠᱟᱹᱱᱟᱹᱧ, ᱪᱮᱫ ᱚᱱᱠᱟ ᱫᱚᱢ ᱞᱚᱜᱚᱱᱚᱜ ᱠᱟᱱᱟ? ᱟᱢ ᱞᱚᱜᱚᱱ ᱦᱤᱡᱩᱜ ᱢᱮᱥᱮ᱾ ᱪᱮᱫ ᱱᱚᱰᱮ ᱯᱷᱩᱴᱵᱚᱞ ᱠᱷᱮᱞ ᱪᱟᱹᱞᱩ ᱟᱠᱟᱱᱟ, ᱟᱢ ᱫᱟᱹᱲ ᱦᱚᱪᱚᱧ ᱠᱟᱱᱟ? ᱯᱷᱩᱴᱵᱚᱞ ᱫᱚ ᱵᱟᱝ, ᱟᱢ ᱞᱚᱜᱚᱱ ᱫᱟᱹᱲ ᱢᱮ ᱛᱚ᱾ ᱵᱷᱤᱸᱫᱟᱹᱲ ᱜᱚᱫᱚᱜ ᱠᱟᱱᱟ᱾ ᱵᱷᱤᱸᱫᱟᱹᱲ ᱫᱚ ᱵᱟᱝᱟ, ᱫᱟᱜ ᱦᱮᱱᱟᱜᱼᱟ ᱢᱮᱱᱛᱮ ᱵᱟᱢ ᱞᱟᱹᱭᱟᱹᱧ ᱠᱟᱱᱟ᱾ ᱦᱟᱯᱮ᱾ ᱟᱨ ᱫᱟᱜ ᱫᱚ ᱜᱟᱰᱟ ᱨᱮᱫᱚ ᱵᱟᱝ ᱟᱫᱚ ᱠᱟᱴᱟ ᱛᱩᱞ ᱛᱤᱧ ᱢᱮ᱾ ᱴᱷᱮᱞᱟᱣ ᱨᱩᱣᱟᱹᱲᱤᱧ ᱢᱮ, ᱴᱷᱮᱞᱟᱣ ᱨᱩᱣᱟᱹᱲᱤᱧ ᱢᱮ᱾ ᱟᱫᱚ ᱴᱷᱮᱞᱟᱣ ᱨᱩᱣᱟᱹᱲ ᱢᱮ᱾ Oh, no! ᱚᱠᱟ ᱞᱮᱠᱟᱧ ᱠᱟᱱᱟ, ᱴᱷᱤᱠ ᱟᱜ ᱧᱩᱨ ᱦᱚᱪᱚᱧ ᱞᱟᱹᱜᱤᱫ᱾ ᱟᱫᱚ ᱵᱮᱥ ᱞᱮᱠᱟᱜ ᱢᱮ᱾ ᱚᱱᱟ ᱴᱷᱮᱞᱟᱣ ᱛᱤᱧ᱾ Oh, no! ᱦᱟᱯᱮ ᱯᱟᱹᱨᱤ, ᱵᱚᱡ ᱮᱱ ᱫᱚᱧ᱾ ᱱᱟᱛᱮ ᱴᱷᱤᱠ ᱠᱷᱟᱱ ᱤᱧ ᱜᱩᱲᱫᱟᱹᱜ ᱞᱟᱹᱜᱤᱫᱼᱟ᱾ ᱱᱟᱛᱮ ᱫᱮᱭᱟ, ᱫᱮᱭᱟ ᱥᱮᱫ, ᱫᱮᱭᱟ ᱥᱮᱫ ᱴᱷᱮᱞᱟᱹᱧ ᱢᱮ᱾ ᱟᱯᱮ, ᱡᱳᱨ᱾ ᱟᱯᱮ, ᱟᱢ ᱴᱷᱮᱞᱟᱣ ᱨᱟᱠᱟᱵ ᱤᱧᱟᱢ ᱥᱮᱢ ᱧᱩᱨ ᱦᱚᱪᱚ ᱠᱤᱫᱤᱧ ᱜᱮᱭᱟ? ᱪᱮᱞᱮ? ᱧᱩᱨ ᱦᱚᱪᱚ ᱠᱤᱫᱤᱧ ᱜᱮᱭᱟᱢ᱾ ᱟᱨ ᱞᱟᱸᱜᱟ ᱪᱟᱵᱟᱭᱮᱱᱟ, ᱤᱧ ᱫᱚ ᱴᱷᱮᱞᱟᱣ ᱦᱚᱪᱚᱧ ᱠᱟᱱᱟ, ᱤᱭᱟᱹ ᱦᱚᱪᱚᱧ ᱠᱟᱱᱟ᱾ ᱟᱢ ᱵᱟᱢ ᱞᱟᱹᱭᱟᱹᱧ ᱠᱟᱱᱟ, ᱜᱟᱰᱟ ᱫᱟᱜ ᱫᱚ ᱩᱱᱟᱹᱜ ᱰᱷᱮᱨ ᱟᱠᱟᱱᱟ ᱢᱮᱱᱛᱮ ᱚᱠᱚᱭ ᱵᱟᱰᱟᱭ? ᱡᱮ ᱵᱟ ᱰᱷᱮᱨᱟ, ᱠᱚᱢ ᱜᱮᱭᱟ᱾ ᱤᱱᱟᱹ ᱪᱚ ᱠᱚᱢ ᱜᱮᱭᱟ, ᱚᱱᱟ ᱠᱷᱟᱹᱛᱤᱨ ᱤᱧ ᱨᱩᱣᱟᱹᱲ ᱠᱟᱱ ᱛᱟᱦᱮᱸᱫ᱾ ᱟᱫᱚ ᱪᱮᱫ ᱞᱮᱠᱟᱢ ᱪᱟᱞᱟᱜᱼᱟ? ᱤᱧ ᱫᱚ ᱵᱟᱹᱧ ᱪᱟᱞᱟᱜᱼᱟ, ᱰᱷᱚᱸᱜᱟ ᱦᱚᱸ ᱵᱟᱹᱱᱩᱜᱼᱟ᱾ ᱦᱮᱸ? ᱵᱟᱢ ᱪᱟᱞᱟᱜᱼᱟ? ᱰᱷᱚᱸᱜᱟ ᱠᱚᱨᱮ? ᱱᱚᱰᱮ ᱫᱚ ᱪᱮᱫ ᱰᱷᱚᱸᱜᱟ? ᱫᱟᱜ ᱢᱟ ᱡᱟᱦᱟᱸ ᱤᱠᱚ ᱰᱷᱮᱨᱟ ᱥᱮ, ᱠᱟᱹᱡ ᱛᱟᱞᱟᱝ ᱜᱮᱭᱟ᱾ ᱰᱷᱚᱸᱜᱟ ᱵᱟᱹᱱᱩᱜᱼᱟ ᱡᱮ ᱤᱧᱤᱧ ᱞᱚᱦᱚᱫ ᱪᱟᱵᱟᱜᱼᱟ ᱫᱚ᱾ ᱞᱚᱦᱚᱫ ᱪᱟᱵᱟᱜ ᱟᱢ, ᱫᱮᱞᱟ ᱤᱧ ᱦᱮᱧᱚᱜ ᱢᱮ, ᱫᱮᱞᱟ᱾ ᱦᱮᱧᱚᱜ ᱤᱧ? ᱦᱳᱭ᱾ ᱵᱟᱝ, ᱤᱧ ᱫᱚᱧ ᱨᱩᱣᱟᱹᱲ ᱡᱚᱝᱟ᱾ ᱨᱩᱣᱟᱹᱲ ᱠᱚᱫᱚ ᱵᱟᱝᱟ, ᱫᱮᱞᱟ᱾ ᱤᱧ ᱫᱚᱧ ᱨᱩᱣᱟᱹᱲ ᱡᱚᱝᱟ᱾ ᱟᱢ ᱟᱞᱚᱢ ᱨᱩᱣᱟᱹᱲᱟ ᱛᱚ, ᱦᱤᱡᱩᱜ᱾ ᱚᱠᱟ ᱛᱮᱢ ᱪᱟᱞᱟᱜ ᱠᱟᱱᱟ? ᱟᱫᱚ ᱵᱟᱢ ᱨᱩᱣᱟᱹᱲ ᱦᱚᱪᱚᱧ᱾ ᱨᱩᱣᱟᱹᱲ ᱠᱚᱫᱚ ᱵᱟᱝ, ᱟᱢ ᱪᱟᱞᱟᱜ ᱟᱞᱟᱝ, ᱪᱚᱞᱚ ᱞᱚᱜᱚᱱ᱾ ᱦᱮᱧᱚᱜ ᱫᱚ᱾ ᱟᱫᱚ ᱪᱮᱫ ᱞᱮᱠᱟᱢ ᱵᱷᱟᱹᱵᱤᱧ ᱠᱟᱱᱟ ᱤᱧ ᱫᱚ? ᱡᱩᱛᱟᱹ ᱥᱟᱵ ᱛᱟᱞᱟᱝ ᱢᱮ, ᱦᱮᱞᱟ᱾ ᱡᱩᱛᱟᱹ ᱠᱚᱧ ᱥᱟᱵᱟ? ᱦᱮᱸ᱾ ᱤᱧᱟᱜ ᱡᱩᱛᱟᱹ ᱦᱚᱸ? ᱦᱮᱸ, ᱟᱢᱟᱜ ᱡᱩᱛᱟᱹ ᱦᱚᱸ ᱥᱟᱵ ᱢᱮ᱾ ᱵᱟᱢ ᱦᱮᱧᱚ ᱫᱚ, ᱦᱟᱯᱮ᱾ ᱵᱟᱢ ᱦᱮᱧᱚ ᱫᱟᱲᱮᱧᱟ ᱥᱮ? ᱟᱫᱚ ᱚᱱᱠᱟ ᱫᱚᱧ ᱯᱟᱹᱪᱤᱱ ᱫᱟᱲᱮᱭᱟᱢ ᱜᱮ᱾ ᱟᱞᱚᱢ ᱧᱩᱨᱤᱧᱟ᱾ ᱵᱟᱹᱧ ᱧᱩᱨ ᱢᱮᱭᱟ᱾ ᱦᱩᱭᱱᱟ? ᱦᱳᱭ, ᱵᱟᱹᱧ ᱧᱩᱨᱮᱫ ᱢᱮᱭᱟ, ᱫᱮᱞᱟ᱾ ᱱᱚᱣᱟ ᱫᱟᱜ ᱨᱮᱦᱚᱸ ᱵᱚᱛᱚᱨᱚᱜ ᱠᱟᱱᱟ ᱪᱮᱫ ᱛᱮ ᱛᱟᱯ᱾ ᱧᱩᱨ ᱧᱟᱢ ᱡᱩᱫᱤ ᱦᱟᱸᱜ ᱵᱟᱹᱧ ᱥᱮᱱᱚᱜᱼᱟ᱾ ᱟᱢ ᱦᱤᱡᱩᱜ ᱢᱮ ᱛᱚ᱾ ᱪᱤᱠᱟᱹᱜ ᱠᱟᱱᱟᱢ? ᱪᱤᱠᱟᱹᱭᱮᱱᱟᱢ? ᱤᱧ ᱫᱚ ᱵᱟᱹᱧ ᱪᱟᱞᱟᱜᱼᱟ᱾ ᱪᱮᱫᱟᱜ ᱵᱟᱢ ᱪᱟᱞᱟᱜᱼᱟ? ᱥᱮ ᱵᱟᱹᱧ ᱫᱚᱦᱚ ᱢᱮᱭᱟ ᱵᱟ? ᱞᱟᱸᱜᱟᱭᱮᱱ ᱠᱷᱟᱹᱛᱤᱨ ᱮᱢ ᱫᱚᱦᱚ ᱠᱤᱫᱤᱧᱟ᱾ ᱟᱫᱚ? ᱱᱤᱛᱚᱜ ᱡᱮᱧ ᱚᱫᱟᱭᱮᱱᱟ, ᱱᱤᱛ ᱚᱠᱟ ᱞᱮᱠᱟᱧ ᱥᱮᱱᱚᱜᱼᱟ? ᱦᱮᱸ, ᱚᱱᱟ ᱠᱟᱴᱟ ᱛᱮ ᱚᱫᱟ ᱟᱠᱟᱱ ᱛᱚᱵᱮ ᱠᱚᱢ ᱥᱮ ᱵᱟᱝᱟ? ᱚᱫᱟᱜ ᱠᱟᱱᱟᱭ᱾ ᱫᱮᱞᱟ ᱫᱩᱥᱨᱟᱧ ᱦᱮᱧᱚᱜ ᱟᱨᱦᱚᱸ ᱫᱩᱥᱨᱟᱢ ᱦᱮᱧᱚᱜ? ᱦᱮᱸ, ᱫᱩᱥᱨᱟᱧ ᱦᱮᱧᱚᱜ ᱯᱟᱨᱚᱢ ᱢᱮᱭᱟ᱾ ᱵᱮᱥ ᱴᱷᱤᱠ᱾ ᱵᱮᱥ ᱴᱷᱤᱠ ᱜᱮ᱾ ᱢᱟᱥᱮ ᱵᱷᱤᱸᱫᱟᱹᱲᱚᱜ ᱠᱟᱱ ᱫᱚ᱾ ᱟᱞᱚᱢ ᱵᱷᱤᱸᱫᱟᱹᱲᱚᱜᱼᱟ᱾ ᱤᱧ ᱫᱚᱭ ᱧᱩᱨ ᱠᱤᱫᱤᱧᱟ᱾ ᱤᱧ ᱫᱚᱭ ᱧᱩᱨ ᱠᱤᱫᱤᱧᱟ᱾ ᱤᱧ ᱫᱚᱭ ᱧᱩᱨ ᱠᱤᱫᱤᱧᱟ᱾ ᱚᱠᱟᱛᱮᱢ ᱪᱟᱞᱟᱜᱼᱟ? ᱤᱧ ᱫᱚᱭ ᱧᱩᱨ ᱠᱤᱫᱤᱧᱟ᱾ ᱤᱧ ᱫᱚ ᱵᱟᱹᱧ ᱪᱟᱞᱟᱜᱼᱟ᱾ ᱤᱧ ᱫᱚ ᱵᱟᱹᱧ ᱪᱟᱞᱟᱜᱼᱟ᱾ ᱪᱮᱫᱟᱜ ᱵᱟᱝ? ᱟᱞᱚᱢ ᱨᱟᱜᱟ ᱥᱮ ᱪᱮᱫ ᱜᱤᱫᱽᱨᱟᱹ ᱞᱮᱠᱟ ᱫᱚᱢ ᱨᱟᱜᱟ? ᱮ ᱵᱟ, ᱟᱞᱚᱢ ᱨᱟᱜᱟ ᱥᱮ ᱪᱮᱫ ᱜᱤᱫᱽᱨᱟᱹ ᱞᱮᱠᱟ ᱫᱚᱢ ᱨᱟᱜᱮᱜᱼᱟ ᱢᱟᱥᱮ? ᱪᱮᱫ ᱢᱟᱥᱮᱢ ᱨᱟᱜᱮᱜᱼᱟ ᱱᱚᱝᱠᱟ ᱫᱚ? ᱱᱤᱛᱚᱜ ᱪᱮᱫ ᱞᱮᱠᱟᱛᱤᱧ ᱪᱟᱞᱟᱜᱼᱟ ᱞᱟᱹᱭ ᱢᱮ? ᱪᱮᱫ ᱞᱮᱠᱟᱛᱮ ᱱᱚᱣᱟ ᱠᱚᱞᱚᱢ ᱵᱚᱰᱚᱡ ᱪᱷᱤᱴᱟᱹᱭ ᱛᱟᱢᱟ ᱫᱮ? ᱟᱞᱚᱢ ᱥᱟᱵᱤᱧᱟ᱾ ᱵᱚᱰᱚᱡ ᱪᱷᱤᱴᱟᱹ᱾ ᱱᱤᱛ ᱡᱮᱢ ᱚᱫᱟ ᱠᱤᱫᱤᱧᱟ, ᱵᱟᱢ ᱛᱩᱞ ᱫᱟᱲᱮᱧᱟ, ᱢᱟᱲᱟᱝ ᱨᱮ ᱵᱟᱢ ᱞᱟᱹᱭ ᱟᱹᱫᱤᱧᱟ᱾ ᱟᱫᱚ ᱤᱧ ᱠᱚ ᱵᱟᱹᱧ ᱛᱩᱞ ᱫᱟᱲᱮᱭᱟᱢ ᱜᱮ ᱠᱟᱱ ᱛᱟᱦᱮᱸ ᱫᱚ, ᱟᱫᱚ ᱛᱮᱦᱮᱧ ᱤᱧ ᱡᱟᱦᱟᱸ ᱞᱮᱠᱟ ᱨᱮᱜᱤᱧ ᱪᱟᱞᱟᱣ ᱠᱚᱜᱼᱟ᱾ ᱟᱢ ᱪᱤᱠᱟᱹᱛᱮ, ᱪᱮᱫᱟᱜ ᱮᱢ ᱵᱷᱤᱸᱫᱟᱹᱲ ᱠᱤᱫᱤᱧᱟ ᱚᱸᱰᱮ? ᱪᱮᱫᱟᱜ ᱮᱢ ᱜᱤᱰᱤ ᱠᱤᱫᱤᱧᱟ ᱞᱟᱹᱭ ᱢᱮ? ᱟᱫᱚ ᱚᱸᱰᱮ ᱪᱮᱫ ᱞᱮᱠᱟ, ᱚᱸᱰᱮ ᱰᱷᱚᱲᱟ ᱧᱚᱜ ᱜᱮᱭᱟ ᱥᱮ, ᱚᱸᱰᱮ ᱠᱟᱹᱡ ᱤᱭᱟᱹ ᱠᱷᱚᱥᱨᱟᱭᱮᱱ ᱛᱤᱧᱟ ᱡᱟᱸᱜᱟ᱾ ᱥᱤᱞᱤᱯ ᱮᱱᱟᱢ? ᱦᱳᱭ᱾ ᱠᱟᱴᱟ ᱱᱚᱝᱠᱟ ᱜᱷᱚᱥᱨᱟᱭᱮᱱ ᱛᱟᱢᱟ? ᱦᱳᱭ, ᱚᱱᱟ ᱛᱤᱸᱡᱩᱭᱮᱱ ᱛᱤᱧ ᱠᱷᱟᱹᱛᱤᱨ ᱟᱫᱚ ᱜᱮᱛᱚ᱾ ᱱᱚᱝᱠᱟᱢ ᱵᱷᱤᱸᱫᱟᱹᱲ ᱠᱤᱫᱤᱧᱟ᱾ ᱟᱫᱚ ᱤᱧ ᱦᱚᱸ ᱱᱚᱝᱠᱟ ᱛᱮᱢ ᱛᱟᱣᱟᱜ ᱠᱤᱫᱤᱧᱟ᱾ ᱟᱫᱚ ᱤᱧ ᱦᱚᱸᱧ ᱵᱷᱤᱸᱫᱟᱹᱲ ᱮᱱᱟ, ᱟᱢ ᱦᱚᱸᱧ ᱵᱷᱤᱸᱫᱟᱹᱲ ᱛᱚᱨᱟ ᱠᱮᱫ ᱢᱮᱭᱟ᱾ ᱵᱟᱱᱟ ᱦᱚᱲ ᱜᱮᱞᱟᱝ ᱵᱷᱤᱸᱫᱟᱹᱲ ᱠᱟᱱᱟ, ᱫᱮ, ᱤᱧ ᱵᱚᱰᱚᱡᱮᱫ ᱛᱟᱢᱟ ᱱᱚᱣᱟ᱾ ᱟᱢ ᱱᱚᱝᱠᱟ ᱛᱮᱜᱮᱢ ᱥᱮᱱᱚᱜᱼᱟ? ᱦᱮᱸ, ᱤᱧ ᱪᱟᱞᱟᱜᱼᱟ᱾ ᱟᱢ ᱫᱚ ᱱᱚᱝᱠᱟ ᱛᱮᱜᱮᱢ ᱥᱮᱱᱚᱜ ᱵᱟ ᱪᱮᱛᱟ, ᱟᱢ ᱵᱟᱵᱟ ᱛᱟᱠᱚ ᱚᱲᱟᱜ ᱫᱚ ᱟᱢ ᱫᱚ ᱜᱤᱫᱽᱨᱟᱹ ᱠᱷᱚᱡ ᱠᱚ ᱧᱮᱞ ᱦᱟᱨᱟ ᱠᱟᱜ ᱢᱮᱭᱟ᱾ ᱤᱧ ᱫᱚ ᱡᱟᱢᱟᱭ ᱜᱚᱝᱠᱮ ᱠᱟᱹᱱᱟᱹᱧ, ᱤᱧᱤᱧ ᱪᱟᱞᱟᱜᱼᱟ, ᱵᱟᱠᱚ ᱞᱟᱸᱫᱟᱣᱟᱹᱧᱟ? ᱵᱟᱠᱚ ᱞᱟᱸᱫᱟᱣᱟᱢᱟ, ᱤᱧ ᱦᱟᱸᱜ ᱤᱧ ᱵᱩᱡᱷᱟᱹᱣ ᱟᱠᱚᱣᱟ, ᱪᱚᱞᱚ᱾ ᱛᱮᱦᱮᱧ ᱠᱚ ᱠᱷᱩᱱᱴᱟᱹᱜ ᱠᱟᱱᱟ, ᱯᱮᱲᱟ ᱦᱚᱲ ᱠᱚᱠᱚ ᱦᱮᱡ ᱠᱚᱜᱼᱟ, ᱞᱟᱹᱭᱟ ᱠᱚ, "ᱱᱚᱜᱼᱚᱭ ᱱᱚᱝᱠᱟ ᱯᱷᱟᱨᱱᱟ ᱡᱟᱶᱟᱭ ᱫᱚ ᱱᱚᱜᱼᱚᱭ ᱱᱚᱝᱠᱟ᱾" ᱚᱸᱰᱮ ᱤᱧ ᱫᱟᱫᱟᱣᱟᱜ ᱛᱟᱱᱟᱜ ᱜᱟᱢᱪᱷᱟᱧ ᱠᱚᱭᱟᱢᱟ ᱦᱟᱸᱜ, ᱵᱮᱥ ᱞᱮᱠᱟ ᱠᱟᱪᱟᱜ ᱛᱮ ᱪᱟᱞᱟᱜ ᱢᱮ ᱦᱟᱸᱜ᱾ ᱤᱧ ᱫᱚ ᱟᱢ ᱫᱚᱢ ᱜᱤᱰᱤ ᱜᱚᱫ ᱠᱟᱹᱫᱤᱧᱟ ᱵᱟ᱾ ᱟᱫᱚ ᱪᱤᱠᱟᱹ ᱠᱤᱧ ᱞᱟᱹᱭ ᱢᱮ ᱚᱸᱰᱮ ᱫᱚ? ᱱᱚᱰᱮ ᱯᱮᱲᱟ ᱦᱤᱨᱤᱢ ᱪᱟᱞᱟᱜᱼᱟ, ᱥᱚᱦᱨᱟᱭ ᱨᱮ ᱯᱮᱲᱟ ᱦᱤᱨᱤᱢ ᱥᱮᱱᱚᱜ ᱠᱟᱱᱟ, ᱥᱚᱦᱨᱟᱭ ᱨᱮ ᱯᱮᱲᱟ ᱦᱤᱨᱤᱱᱟ ᱡᱟᱝ ᱛᱮ᱾ ᱠᱮᱱᱥᱮᱞ, ᱠᱮᱱᱥᱮᱞ, ᱪᱟᱵᱟ᱾ ᱵᱟᱹᱧ ᱪᱟᱞᱟᱜ ᱫᱟ ᱤᱧ ᱫᱚ᱾ ᱟᱢ ᱦᱚᱸ ᱵᱟᱢ ᱪᱟᱞᱟᱜᱼᱟ, ᱤᱧ ᱦᱚᱸ ᱵᱟᱹᱧ ᱪᱟᱞᱟᱜᱼᱟ᱾ ᱠᱮᱱᱥᱮᱞ᱾ ᱦᱮᱸ, ᱛᱚᱵᱮ ᱪᱚᱞᱚ ᱞᱟᱝ ᱨᱩᱣᱟᱹᱲ ᱞᱮᱱ ᱜᱮ᱾ ᱠᱮᱱᱥᱮᱞ᱾ ᱪᱚᱞᱚ᱾ ᱟᱨ ᱡᱩᱛᱟᱹ ᱥᱟᱵ ᱦᱩᱭᱩᱜ ᱛᱟᱭᱟ ᱥᱮ? ᱦᱮᱸ, ᱡᱩᱛᱟᱹ᱾ ᱟᱢ ᱜᱮ ᱥᱟᱵ ᱢᱮ, ᱤᱧ ᱠᱚ ᱵᱟᱹᱧ ᱥᱟᱵᱟ᱾ ᱛᱟᱲᱟᱢ ᱠᱟᱛᱮ ᱦᱤᱡᱩᱜ ᱢᱮ ᱱᱤᱛᱚᱜ ᱡᱟᱦᱟᱸ ᱨᱮ᱾